ᱧᱤᱫᱟᱹ ᱧᱩᱛᱟᱹ᱾ ᱚᱱᱚᱞᱤᱭᱟᱹ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ᱾ ᱱᱟᱹᱭᱦᱟᱹᱨ ᱨᱮᱠᱚ ᱮᱢ ᱟᱠᱟᱣᱟᱫᱮ ᱥᱟᱥᱟᱝ ᱫᱷᱩᱛᱤ ᱛᱮ ᱞᱟᱹᱴᱩᱢ ᱠᱟᱛᱮᱭ ᱩᱭᱩ ᱟᱠᱟᱱ, ᱟᱨᱥᱤ ᱠᱷᱳᱯ ᱜᱟᱢᱪᱷᱟ ᱛᱮᱭ ᱫᱟᱹᱲᱦᱤ ᱟᱠᱟᱱ, ᱫᱷᱩᱲᱤ ᱡᱟᱸᱜᱟ ᱤᱧ ᱫᱟᱫᱟ ᱥᱮᱛᱟᱜ ᱥᱮᱛᱟᱜ ᱚᱲᱟᱜ ᱨᱮ ᱦᱮᱨᱟ ᱠᱤᱱ ᱟᱨ ᱞᱟᱜ ᱦᱟᱯᱟ ᱫᱚᱦᱚ ᱛᱚᱨᱟ ᱜᱮ ᱚᱰᱚᱠ ᱠᱟᱛᱮ ᱢᱮᱞᱟ ᱨᱮ ᱛᱟᱦᱮᱸ ᱠᱟᱱ ᱯᱟᱨᱠᱚᱢ ᱨᱮ ᱵᱚᱦᱚᱜ ᱨᱮᱭᱟᱜ ᱫᱟᱹᱦᱲᱤ ᱨᱟᱲᱟ ᱫᱚᱦᱚᱭ ᱛᱩᱞᱩᱡ ᱮ ᱢᱮᱱ ᱠᱮᱫᱟ, "ᱟᱨ ᱵᱟᱲᱮ ᱛᱟᱞᱟ ᱢᱟᱹᱭ ᱡᱟᱶᱟᱭ ᱧᱤᱫᱟᱹ ᱱᱚᱝᱠᱟᱧ ᱯᱟᱸᱡᱟᱣ ᱟᱠᱟᱫᱮ, ᱛᱮᱦᱮᱧ ᱨᱮᱜᱮ ᱞᱩᱛᱩᱨᱤᱧ ᱯᱮᱴᱮᱨ ᱠᱮᱫᱟ᱾" ᱤᱱᱟᱹ ᱟᱸᱡᱚᱢ ᱪᱷᱚᱴ ᱟᱞᱮ ᱫᱚ ᱢᱟᱨᱟᱝ ᱦᱤᱞᱤ, ᱤᱧ ᱟᱭᱳ, ᱤᱧ ᱢᱟᱨᱟᱝ ᱫᱟᱹᱭ ᱟᱨ ᱦᱚᱯᱚᱱ ᱵᱟᱹᱵᱩ ᱮᱢᱟᱱ ᱨᱟᱪᱟᱨᱮ, ᱚᱲᱟᱜ ᱨᱮ ᱡᱟᱦᱟᱸᱭ ᱡᱟᱦᱟᱸ ᱨᱮᱞᱮ ᱛᱟᱦᱮᱸ ᱠᱟᱱ, ᱛᱤ ᱨᱮᱭᱟᱜ ᱠᱟᱹᱢᱤ ᱵᱟᱹᱜᱤ ᱠᱟᱛᱮ ᱡᱷᱩᱢᱞᱟᱹᱭ ᱢᱮᱱᱛᱮ ᱞᱮ ᱦᱮᱡ ᱡᱟᱣᱨᱟ ᱜᱚᱫ ᱮᱱᱟ ᱟᱨ ᱵᱩᱜᱤ ᱵᱟᱹᱲᱤᱡ ᱠᱷᱚᱵᱚᱨ ᱵᱟᱰᱟᱭ ᱡᱚᱝ ᱞᱟᱹᱜᱤᱫ ᱫᱟᱫᱟ ᱞᱮ ᱛᱷᱩᱯᱨᱩ ᱮᱥᱮᱫ ᱠᱮᱫᱮᱭᱟ᱾ ᱡᱟᱦᱟᱸᱭ ᱜᱮ ᱡᱟᱦᱟᱸ ᱞᱮᱠᱟ ᱞᱮ ᱫᱟᱲᱮᱭᱟᱜ ᱠᱟᱱ ᱟᱯᱟᱱ ᱫᱟᱲᱮ ᱞᱮ ᱠᱩᱞᱤᱭᱮ ᱠᱟᱱᱟ, "ᱪᱮᱫ ᱪᱤᱠᱟᱹᱭᱮᱱᱟ? ᱛᱤ ᱨᱮᱵᱮᱱ ᱥᱮᱴᱮᱨ ᱠᱮᱫᱟ? ᱪᱮᱫᱟᱜ ᱱᱚᱛᱮ ᱜᱮ ᱵᱟᱝ ᱵᱮᱱ ᱨᱩᱣᱟᱹᱲ ᱦᱮᱡ ᱞᱮᱱᱟ?" ᱮᱢᱟᱱ ᱛᱮᱭᱟᱜ᱾ ᱠᱩᱠᱞᱤ ᱨᱮᱭᱟᱜ ᱜᱟᱡᱟᱲ ᱛᱟᱞᱟ ᱠᱷᱚᱱ ᱤᱧ ᱫᱟᱫᱟᱣᱟᱜ ᱠᱟᱹᱦᱤᱥ ᱟᱨ ᱠᱮᱴᱮᱡ ᱟᱲᱟᱝ ᱟᱸᱡᱚᱢ ᱧᱟᱢ ᱮᱱᱟ, "ᱮᱸᱜᱟᱛᱮ, ᱛᱤᱥ ᱦᱚᱸ ᱰᱟᱹᱱ ᱵᱟᱹᱧ ᱧᱮᱞ ᱟᱠᱟᱫ ᱠᱚᱣᱟ᱾ ᱛᱟᱞᱟ ᱢᱟᱹᱭ ᱡᱟᱶᱟᱭ ᱦᱚᱛᱮᱡ ᱛᱮ ᱧᱮᱧᱮᱞ ᱦᱩᱭᱮᱱ ᱛᱤᱧᱟᱹ᱾ ᱦᱚᱲ ᱦᱚᱯᱚᱱ ᱦᱚᱛᱮᱡ ᱛᱮ ᱟᱨ ᱠᱟᱹᱴᱤᱡ ᱠᱷᱟᱱ ᱜᱮ ᱡᱤᱣᱤ ᱪᱟᱞᱟᱣ ᱠᱚᱜ ᱛᱤᱧᱟᱹ᱾" ᱟᱞᱮ ᱫᱚ ᱵᱚᱛᱚᱨ ᱛᱮ ᱵᱷᱟᱵᱽᱱᱟ ᱛᱮ ᱪᱟᱦᱟᱵ ᱠᱟᱛᱮ ᱞᱮ ᱛᱟᱦᱮᱸᱭᱮᱱᱟ᱾ ᱡᱚᱦᱟᱨᱮ ᱪᱟᱯᱚ ᱜᱚᱫ ᱮᱱ ᱤᱧ ᱟᱭᱳ ᱛᱮᱫ ᱨᱟᱜ ᱢᱮᱫ ᱟᱦᱟ ᱠᱟᱛᱮᱭ ᱠᱩᱞᱤ ᱠᱮᱫᱮᱭᱟ, "ᱳ ᱦᱟᱭ, ᱚᱠᱟᱨᱮ ᱵᱮᱴᱟ?" ᱤᱧ ᱫᱟᱫᱟ ᱫᱚ ᱯᱟᱨᱠᱚᱢ ᱨᱮ ᱫᱩᱲᱩᱵ ᱠᱟᱛᱮ ᱢᱤᱫ ᱜᱷᱟᱹᱲᱤᱡ ᱛᱷᱤᱨ ᱧᱚᱜ ᱮᱱᱟᱭ ᱟᱨ ᱠᱟᱛᱷᱟ ᱞᱟᱹᱞᱟᱹᱭᱮ ᱮᱦᱚᱵ ᱮᱱᱟ᱾ "ᱟᱹᱰᱤ ᱩᱥᱟᱹᱨᱟᱹᱧ ᱛᱟᱲᱟᱢ ᱠᱮᱫ ᱛᱮ ᱩᱱᱤ ᱵᱷᱩᱪᱩᱝ ᱫᱚ ᱵᱟᱸᱫᱷ ᱯᱤᱸᱰᱟᱹ ᱴᱷᱮᱱ ᱜᱤᱧ ᱟᱯᱴᱟᱣ ᱛᱤᱭᱳᱜ ᱠᱮᱫᱮᱭᱟ, ᱠᱟᱸᱰᱮᱫ ᱢᱟᱸᱰᱮᱫ ᱮᱢ ᱪᱟᱞᱟᱜ ᱠᱟᱱ᱾ ᱨᱩᱣᱟᱹᱲ ᱞᱟᱹᱜᱤᱫ ᱤᱧ ᱢᱮᱛᱟᱭ ᱠᱟᱱᱟ, ᱠᱷᱟᱹᱞᱤ ᱵᱚᱦᱚᱜ ᱜᱮᱭ ᱦᱩᱛᱢᱟᱹᱭᱮᱫ ᱛᱟᱭᱟ ᱟᱨᱮ ᱨᱟᱜ ᱮᱫᱟ᱾ ᱚᱱᱟᱛᱤᱧ ᱜᱚᱴᱟ ᱠᱮᱫᱟ, ᱤᱫᱤ ᱥᱮᱴᱮᱨ ᱠᱟᱛᱮ ᱚᱲᱟᱜ ᱨᱮᱜᱤᱧ ᱦᱟᱵᱡᱟᱣ ᱦᱚᱴᱚ ᱠᱟᱭᱟ᱾ ᱦᱮᱨᱟ ᱠᱤᱱ ᱱᱚᱛᱮ ᱫᱚ ᱵᱷᱟᱜᱤ ᱜᱮ ᱡᱩᱞ ᱥᱮᱱ ᱮᱱᱟ᱾ ᱨᱟᱜᱽᱰᱤ ᱦᱚᱨ ᱫᱷᱟᱨᱮ ᱰᱩᱝᱨᱤ ᱦᱚᱸ ᱞᱤᱧ ᱫᱮᱭᱟᱣ ᱟᱠᱟᱫᱟ᱾ ᱦᱮᱨᱟ ᱠᱤᱱ ᱦᱚᱸ ᱟᱪᱠᱟ ᱜᱮ ᱤᱬᱤᱡ ᱮᱱᱟ᱾ ᱪᱟᱸᱫᱚ ᱢᱟ ᱚᱲᱟᱜ ᱨᱮ ᱛᱟᱦᱮᱱ ᱛᱮᱜᱮᱭ ᱦᱟᱹᱥᱩᱨ ᱟᱠᱟᱱ ᱛᱟᱦᱮᱸᱫ᱾ ᱪᱤᱠᱟᱹᱭᱟᱢ, ᱤᱱᱠᱟᱹ ᱧᱩᱛ ᱜᱮᱞᱤᱧ ᱞᱟᱦᱟ ᱥᱮᱱᱚᱜ ᱠᱟᱱᱟ᱾ ᱩᱱᱤ ᱫᱚᱭ ᱞᱟᱦᱟ ᱠᱟᱱᱟ, ᱤᱧ ᱫᱚ ᱛᱟᱭᱚᱢ ᱛᱤᱧ ᱚᱛᱚᱝ ᱟᱠᱟᱫᱮᱭᱟ᱾ ᱤᱧ ᱫᱚ ᱢᱚᱱᱮ ᱛᱮᱫᱚᱧ ᱢᱮᱱᱮᱫ ᱜᱮᱭᱟ, ᱱᱚᱝᱠᱟ ᱨᱮᱜᱮ ᱰᱟᱹᱱ ᱠᱚ ᱮᱥᱮᱫᱼᱟ᱾ ᱟᱨ ᱥᱟᱹᱨᱤ ᱜᱮ ᱠᱟᱨᱟᱢ ᱜᱷᱩᱴᱩ ᱦᱟᱱᱟᱥᱟ ᱜᱚᱰᱟ ᱞᱤᱧ ᱨᱟᱠᱟᱵ ᱟᱠᱟᱱᱟ᱾ ᱴᱮᱲᱮᱡ ᱜᱷᱩᱴᱩ ᱢᱮᱥᱟᱣᱟᱠᱟᱱ ᱫᱚ ᱵᱟᱹᱴᱤᱭᱟᱹ ᱦᱮᱸᱥᱟᱜ ᱫᱟᱨᱮ ᱫᱚ ᱟᱹᱣᱨᱤ ᱞᱤᱧ ᱛᱤᱭᱳᱜᱟ᱾ ᱤᱱᱟᱹ ᱠᱷᱟᱱ ᱜᱮ ᱡᱟᱶᱟᱭ ᱪᱟᱞᱟᱜ ᱪᱟᱞᱟᱜ ᱟᱪᱠᱟ ᱜᱮᱭ ᱪᱤᱠᱤᱡ ᱨᱩᱣᱟᱹᱲ ᱮᱱᱟ᱾ ᱤᱧ ᱫᱩᱧ ᱫᱷᱟᱫᱚᱥ ᱜᱚᱫ ᱮᱱᱟ᱾ ᱠᱚᱲᱟᱢ ᱰᱷᱟᱭ ᱰᱷᱟᱭᱚᱜ ᱛᱩᱞᱩᱡ ᱤᱧ ᱠᱩᱞᱤ ᱠᱮᱫᱮᱭᱟ, ᱪᱮᱫᱟᱜ ᱟᱪᱠᱟ ᱜᱮᱭ ᱛᱤᱸᱜᱩᱭᱮᱱᱟ ᱢᱮᱱᱛᱮ᱾ ᱩᱱ ᱫᱚ ᱵᱩᱞ ᱫᱚᱭ ᱪᱮᱴᱷᱟᱣ ᱟᱠᱟᱱᱟ᱾ ᱵᱟᱹᱨᱩ ᱜᱷᱩᱴᱩ ᱢᱟᱹᱡᱷᱤ ᱠᱩᱞᱦᱤ ᱥᱮᱡ ᱠᱷᱚᱱᱟᱜ ᱰᱟᱦᱟᱨ ᱰᱟᱦᱟᱨ ᱛᱮ ᱦᱤᱡᱩᱜ ᱠᱟᱱ ᱢᱤᱫᱴᱮᱱ ᱢᱟᱨᱥᱟᱞ ᱩᱫᱩᱜ ᱠᱟᱛᱮᱫ ᱦᱤᱫᱤᱡ ᱟᱠᱟᱱ ᱟᱲᱟᱝ ᱛᱮ ᱵᱟᱹᱭ ᱵᱟᱹᱭ ᱛᱮᱭ ᱢᱤᱛᱟᱹᱧ ᱠᱟᱱᱟ, "ᱢᱟᱥᱮ ᱧᱮᱞ ᱵᱮᱱ, ᱚᱱᱟ ᱫᱚ ᱪᱮᱫ ᱢᱟᱨᱥᱟᱞ ᱠᱟᱱᱟ?" ᱵᱟᱱᱟ ᱦᱚᱲ ᱛᱮᱞᱤᱧ ᱵᱮᱸᱜᱮᱫ ᱧᱚᱜ ᱟᱫᱟ᱾ ᱥᱟᱹᱨᱤ ᱜᱮ ᱢᱟᱨᱥᱟᱞ ᱫᱚ ᱜᱷᱟᱱᱮ ᱧᱩᱲᱩ ᱧᱩᱲᱩᱜ ᱠᱟᱱᱟ, ᱜᱷᱟᱱᱮ ᱫᱚ ᱤᱬᱤᱡ ᱩᱛᱟᱹᱨᱚᱜ ᱠᱟᱱᱟ, ᱟᱨ ᱟᱫᱚᱢ ᱡᱚᱠᱷᱟᱱ ᱫᱚ ᱫᱩᱸᱜᱩᱨ ᱢᱮᱱᱛᱮ ᱡᱩᱞ ᱠᱟᱛᱮ ᱰᱟᱦᱟᱨ ᱰᱟᱦᱟᱨ ᱛᱮ ᱦᱤᱡᱩᱜ ᱠᱟᱱᱟ᱾ ᱚᱱᱟ ᱧᱮᱞ ᱠᱟᱛᱮ ᱤᱧᱟᱹᱜ ᱫᱚ ᱱᱟᱹᱰᱨᱤ ᱡᱟᱠᱮ ᱨᱚᱦᱚᱲ ᱮᱱᱟ᱾ ᱠᱷᱟᱭ ᱠᱷᱚᱭ ᱠᱟᱛᱮᱧ ᱢᱮᱛᱟᱭ ᱠᱟᱱᱟ, "ᱚᱱᱟ ᱫᱚ ᱱᱚᱣᱟ ᱠᱚ ᱢᱟᱨᱥᱟᱞ ᱞᱮᱠᱟ ᱫᱚ ᱵᱟᱝ ᱧᱮᱞᱚᱜ ᱠᱟᱱᱟ, ᱴᱷᱤᱠ ᱰᱟᱹᱱ ᱥᱮᱸᱜᱮᱞ ᱠᱟᱱ ᱜᱮ ᱪᱚᱝ ᱪᱮᱫ ᱪᱚᱝ᱾ ᱢᱮᱱᱠᱷᱟᱱ ᱪᱮᱫ ᱮᱢ ᱪᱤᱠᱟᱹᱭᱟ? ᱢᱮᱱ ᱫᱮᱞᱟᱝ ᱛᱟᱭᱚᱢ ᱥᱮᱫ ᱞᱟᱝ ᱨᱩᱣᱟᱹᱲᱟ᱾" ᱜᱟᱞᱢᱟᱨᱟᱣ ᱜᱚᱴᱟ ᱜᱚᱫ ᱠᱮᱫᱟᱞᱤᱧ᱾ ᱛᱟᱭᱚᱢ ᱥᱮᱫ ᱞᱤᱧ ᱠᱚᱭᱚᱜ ᱫᱚ, ᱟᱭᱳ ᱜᱳ! ᱚᱱᱛᱮ ᱠᱷᱚᱱᱟᱜ ᱢᱟ ᱵᱟᱨᱭᱟ ᱢᱟᱨᱥᱟᱞ ᱟᱹᱞᱤᱧ ᱥᱮᱫ ᱜᱮ ᱫᱟᱜᱟᱨ ᱫᱟᱜᱟᱨ ᱦᱤᱡᱩᱜ ᱠᱟᱱ᱾ ᱦᱚᱲ ᱫᱚ ᱵᱚᱛᱚᱨ ᱛᱮᱞᱤᱧ ᱛᱩᱞᱟᱹᱨᱟᱢ ᱟᱠᱟᱱᱟ᱾ ᱦᱤᱱᱟᱹ ᱱᱤᱭᱟᱹ ᱦᱩᱫᱤᱥ ᱨᱮᱭᱟᱜ ᱦᱚᱸ ᱚᱠᱛᱚ ᱵᱟᱹᱱᱩᱜᱼᱟ᱾ ᱮᱛᱚᱢ ᱯᱟᱦᱴᱟ ᱢᱟ ᱵᱤᱨ ᱢᱮᱱᱟᱜ, ᱚᱱᱟ ᱥᱮᱫ ᱜᱮᱞᱤᱧ ᱫᱟᱹᱲ ᱤᱫᱤ ᱠᱮᱫᱟ᱾ ᱡᱤᱣᱤ ᱡᱟᱞᱟ ᱢᱩᱨᱩᱫ ᱜᱟᱡᱟᱲ ᱢᱮᱱᱟᱜ, ᱚᱸᱰᱮ ᱢᱤᱫᱴᱷᱮᱱ ᱫᱷᱤᱨᱤ ᱠᱚ ᱜᱟᱫᱟᱣ ᱟᱠᱟᱫᱟ᱾ ᱚᱱᱟ ᱪᱮᱛᱟᱱ ᱨᱮ ᱫᱩᱲᱩᱵ ᱠᱟᱛᱮᱫ ᱠᱚᱭᱚᱜ ᱮᱫᱟᱞᱤᱧ ᱛᱟᱠ ᱛᱚᱨᱚᱢ ᱧᱮᱞ ᱞᱟᱹᱜᱤᱫ᱾ ᱧᱮᱞ ᱠᱮᱫᱟᱞᱤᱧ ᱵᱟᱹᱨᱩ ᱜᱷᱩᱴᱩ ᱥᱮᱡ ᱠᱷᱚᱱᱟᱜ ᱡᱟᱦᱟᱸ ᱢᱟᱨᱥᱟᱞ ᱦᱤᱡᱩᱜ ᱠᱟᱱ ᱛᱟᱦᱮᱸᱫ, ᱚᱱᱟ ᱫᱚ ᱯᱮᱭᱟ ᱜᱚᱫ ᱟᱠᱟᱱᱟ ᱟᱨ ᱢᱤᱫ ᱜᱷᱟᱹᱲᱤ ᱛᱮ ᱵᱟᱱᱟᱨ ᱥᱮᱡ ᱟᱜ ᱢᱟᱨᱥᱟᱞ ᱜᱮ ᱫᱚ ᱵᱟᱹᱴᱤᱭᱟᱹ ᱦᱮᱸᱥᱟᱜ ᱫᱟᱨᱮ ᱴᱷᱮᱱ ᱦᱮᱡ ᱡᱟᱣᱨᱟᱭᱮᱱ ᱛᱮ ᱵᱮᱲᱦᱟᱭ ᱛᱮ ᱢᱤᱫ ᱫᱷᱟᱣ ᱟᱹᱪᱩᱨᱮᱱᱟ᱾ ᱱᱤᱛᱚᱜ ᱫᱤᱥᱟᱹ ᱵᱟᱲᱟᱭ ᱦᱚᱸ ᱵᱚᱛᱚᱨ ᱜᱤᱧ ᱟᱴᱠᱟᱨ ᱮᱫᱟ᱾ ᱩᱱ ᱫᱚ ᱢᱟᱱᱛᱟᱨ ᱛᱮ ᱦᱚᱲᱢᱚ ᱞᱤᱧ ᱛᱚᱞ ᱟᱠᱟᱫ ᱛᱟᱦᱮᱸᱫ ᱠᱟᱱᱛᱮ, ᱮᱱᱦᱚᱸ ᱵᱚᱛᱚᱨ ᱜᱮ ᱟᱹᱭᱠᱟᱹᱜ ᱠᱟᱱ ᱛᱟᱦᱮᱸᱫ᱾ ᱫᱟᱨᱮ ᱵᱮᱲᱦᱟᱭ ᱛᱮ ᱠᱚ ᱟᱹᱪᱩᱨᱮᱱ ᱠᱷᱟᱱ ᱜᱮ ᱯᱮᱭᱟ ᱢᱟᱨᱥᱟᱞ ᱫᱚ ᱤᱬᱤᱡ ᱮᱱᱟ ᱟᱨ ᱵᱟᱨᱭᱟ ᱜᱮ ᱡᱩᱞᱩᱜ ᱠᱟᱱᱟ᱾ ᱟᱫᱚᱢ ᱡᱚᱠᱷᱟᱱ ᱫᱚ ᱰᱤᱜᱽ ᱰᱤᱜᱽ ᱢᱟᱨᱥᱟᱞ ᱜᱚᱫᱚᱜ ᱠᱟᱱ ᱛᱟᱦᱮᱸᱫ, ᱩᱱ ᱫᱚ ᱜᱚᱴᱟ ᱜᱚᱴᱟ ᱠᱚ ᱧᱮᱞ ᱧᱟᱢᱚᱜ ᱠᱟᱱᱟ᱾ ᱧᱮᱞ ᱧᱟᱢ ᱮᱱᱟ ᱠᱚ ᱢᱚᱬᱮ ᱜᱚᱴᱮᱡ ᱰᱟᱹᱱ ᱮᱨᱟ᱾ ᱜᱮᱸᱫᱽᱨᱟᱜ ᱫᱚ ᱚᱠᱚᱭᱟᱜ ᱦᱚᱸ ᱵᱟᱹᱱᱩᱜ ᱛᱟᱠᱚᱣᱟ, ᱴᱷᱩᱴᱠᱤ ᱡᱚᱱᱚᱜ ᱛᱮᱠᱚ ᱵᱟᱸᱫᱮ ᱟᱠᱟᱱᱟ᱾ ᱵᱟᱱᱟᱨ ᱢᱟᱨᱥᱟᱞ ᱢᱤᱫᱴᱮᱱ ᱰᱟᱹᱱ ᱮᱨᱟ ᱜᱮᱭ ᱥᱮᱯᱮᱧ ᱟᱠᱟᱫᱟ᱾ ᱵᱟᱨᱭᱟ ᱠᱷᱟᱱ ᱵᱳᱜᱮ ᱛᱮᱠᱤᱱ ᱨᱩᱢᱩᱜ ᱠᱟᱱᱟ᱾ ᱵᱚᱦᱚᱜ ᱩᱵ ᱫᱚ ᱨᱟᱲᱟ ᱟᱠᱟᱱ ᱛᱮ ᱫᱟᱞᱟᱭ ᱫᱟᱞᱟᱭᱚᱜ ᱠᱟᱱ ᱛᱟᱹᱠᱤᱱᱟ᱾ ᱨᱩᱢ ᱨᱩᱢ ᱠᱟᱛᱮ ᱫᱟᱨᱮ ᱥᱩᱨ ᱴᱷᱮᱱ ᱢᱤᱫᱴᱷᱮᱱ ᱵᱩᱱᱩᱢ ᱢᱮᱱᱟᱜ, ᱚᱸᱰᱮ ᱠᱤᱱ ᱚᱸᱵᱟᱜᱚᱜ ᱤᱠᱲᱩᱢᱚᱜ ᱠᱟᱱᱟ᱾ ᱛᱤᱱ ᱨᱮᱞᱤᱧ ᱧᱮᱞ ᱠᱮᱫᱮᱭᱟ, ᱩᱱᱠᱩ ᱛᱟᱞᱟᱨᱮ ᱢᱤᱫᱴᱟᱝ ᱠᱩᱞ ᱢᱮᱱᱟᱭᱟ᱾ ᱜᱚᱴᱟ ᱦᱚᱴᱚᱜ, ᱜᱚᱴᱟ ᱫᱟᱵᱱᱟ, ᱞᱟᱹᱴᱩ ᱞᱟᱹᱴᱩ ᱡᱟᱴᱟ ᱛᱟᱭ᱾ ᱱᱟᱯᱟᱭᱮ ᱵᱩᱨᱩᱢ ᱟᱠᱟᱱᱟ ᱟᱨ ᱵᱟᱨᱭᱟ ᱰᱟᱹᱱ ᱮᱨᱟ ᱛᱤᱠᱤᱱ ᱱᱟᱹᱠᱤᱡ ᱠᱟᱭ ᱠᱟᱱ ᱟᱹᱨᱥᱤ ᱩᱫᱩᱜ ᱟᱭ ᱛᱮ ᱩᱱᱫᱚ ᱟᱹᱰᱤ ᱵᱚᱛᱚᱨ ᱞᱤᱧ ᱟᱴᱠᱟᱨ ᱠᱮᱫᱟ᱾ ᱵᱚᱛᱚᱨ ᱛᱮ ᱟᱫᱚ ᱵᱟᱝᱞᱤᱧ ᱛᱟᱦᱮᱸ ᱫᱟᱲᱮᱭᱟᱫᱟ᱾ ᱩᱱᱠᱩ ᱢᱟ ᱚᱱᱛᱮ ᱨᱮᱠᱚ ᱚᱱᱠᱟ ᱵᱟᱲᱟᱭ ᱠᱟᱱ᱾ ᱟᱹᱞᱤᱧ ᱫᱚ ᱚᱸᱰᱮ ᱠᱷᱚᱱ ᱛᱤᱨᱮ ᱥᱟᱯᱟᱵ ᱠᱟᱛᱮᱫ ᱮᱥᱟᱞᱤᱧ ᱫᱟᱹᱲᱟᱫ ᱛᱟᱦᱮᱸ ᱠᱟᱱᱟ ᱜᱚᱰᱟ ᱜᱚᱰᱟ ᱛᱮ, ᱢᱤᱫ ᱫᱟᱹᱲ ᱛᱮ ᱮᱠᱟᱞ ᱵᱟᱹᱨᱩ ᱜᱷᱩᱴᱩ ᱠᱩᱞᱦᱤ ᱢᱩᱪᱟᱹᱫ᱾ ᱠᱩᱞᱦᱤ ᱢᱩᱪᱟᱹᱫ ᱠᱷᱚᱱ ᱞᱤᱧ ᱠᱚᱭᱚᱜ ᱞᱮᱫᱟ, ᱢᱚᱬᱮ ᱜᱚᱴᱮᱡ ᱫᱚ ᱪᱮᱫ, ᱚᱱᱟ ᱠᱷᱚᱱ ᱦᱚᱸ ᱥᱟᱸᱜᱮ ᱢᱟᱨᱥᱟᱞ ᱟᱹᱞᱤᱧ ᱞᱤᱧ ᱩᱠᱩᱞᱮᱱ ᱢᱩᱨᱩᱫ ᱜᱟᱡᱟᱲ ᱴᱷᱮᱱ ᱡᱟᱞᱟᱫ ᱡᱩᱞᱩᱫ ᱵᱟᱲᱟᱭ ᱠᱟᱱᱟ, ᱟᱡ ᱠᱟᱛᱷᱟ ᱪᱤᱞᱮ ᱠᱚ ᱯᱟᱸᱡᱟ ᱵᱟᱲᱟᱭᱮ ᱠᱟᱱ ᱞᱮᱠᱟ᱾ ᱟᱹᱞᱤᱧ ᱫᱚ ᱟᱭᱟᱝ ᱵᱤᱧ ᱞᱮᱠᱟ ᱯᱷᱚᱸ ᱢᱮᱱᱛᱮ ᱞᱤᱧ ᱥᱟᱦᱮᱫ ᱠᱮᱫᱟ᱾ ᱚᱠᱟ ᱟᱹᱞᱤᱧ ᱵᱟᱹᱨᱩ ᱜᱷᱩᱴᱩ ᱦᱚᱯᱚᱱ ᱠᱟᱹᱠᱤ ᱛᱮᱠᱚ ᱴᱷᱮᱱ ᱞᱤᱧ ᱵᱚᱞᱚᱭᱮᱱᱟ᱾ ᱩᱱᱠᱩ ᱥᱟᱱᱟᱢ ᱠᱟᱛᱷᱟ ᱞᱤᱧ ᱞᱟᱹᱭᱟᱫ ᱠᱚᱣᱟ ᱦᱚᱦᱚ ᱵᱮᱨᱮᱫ ᱠᱟᱛᱮ᱾ ᱟᱫᱚ ᱠᱚ ᱢᱮᱛᱟᱞᱤᱧ ᱠᱟᱱᱟ, "ᱪᱟᱜ ᱱᱩᱱᱟᱹᱜ ᱧᱤᱫᱟᱹ ᱧᱩᱛᱟᱹ ᱫᱚᱵᱮᱱ ᱦᱤᱡᱩᱜ ᱠᱟᱱᱟ? ᱮᱱᱛᱮ ᱱᱚᱰᱮ ᱫᱚ ᱛᱮᱦᱮᱧ ᱜᱮ ᱴᱟᱴᱠᱟ ᱦᱚᱲᱮ ᱜᱚᱡ ᱟᱠᱟᱱᱟ᱾ ᱟᱨ ᱡᱟᱦᱟᱸ ᱴᱷᱮᱱ ᱠᱚ ᱛᱚᱯᱟ ᱟᱠᱟᱫᱮᱭᱟ, ᱚᱱᱟ ᱢᱩᱨᱩᱫ ᱜᱟᱡᱟᱲ ᱨᱮᱜᱮ ᱵᱮᱱ ᱩᱠᱩ ᱟᱠᱟᱱᱟ᱾ ᱵᱟᱝ ᱦᱟᱞᱮ ᱠᱚ ᱡᱚᱢ ᱞᱮᱫ ᱵᱮᱱᱟ?" ᱤᱧ ᱫᱟᱫᱟᱣᱟᱜ ᱞᱟᱹᱭ ᱟᱸᱡᱚᱢ ᱠᱟᱛᱮ ᱟᱞᱮ ᱫᱚ ᱡᱚᱛᱚ ᱠᱚᱛᱮ ᱞᱮ ᱢᱮᱱ ᱜᱚᱫ ᱠᱮᱫᱟ, "ᱦᱤᱴᱩᱣᱟᱭ ᱠᱟᱱᱟ ᱩᱱᱤ ᱵᱟᱹᱣᱞᱟᱹ, ᱩᱱᱟᱹᱜ ᱠᱟᱛᱮᱭ ᱯᱟᱸᱡᱟᱭᱮ ᱠᱟᱱᱟ᱾ ᱠᱷᱟᱸᱡᱟᱝ ᱠᱚᱨᱮ ᱵᱷᱤᱸᱫᱟᱹᱲ ᱠᱟᱛᱮᱭ ᱨᱟᱹᱯᱩᱫ ᱜᱚᱡ ᱦᱚᱪᱚᱜ᱾" ᱵᱷᱚᱴᱮ ᱠᱩᱢᱟᱹᱝ ᱫᱚ ᱚᱲᱟᱜ ᱨᱮ ᱦᱟᱺᱰᱤ ᱧᱩᱧᱩ ᱠᱟᱱ ᱛᱟᱦᱮᱸᱫ ᱠᱟᱱᱟ᱾ ᱮᱱᱛᱮᱫ ᱩᱱᱤ ᱫᱚ ᱚᱡᱷᱟ ᱦᱚᱲ, ᱤᱱᱟᱹ ᱛᱚᱞᱦᱟᱴ ᱫᱚ ᱜᱚᱴᱟ ᱠᱚ ᱟᱥᱮᱱᱮᱭᱟ᱾ ᱩᱱᱤ ᱫᱚ ᱦᱟᱺᱰᱤ ᱧᱩᱭ ᱛᱩᱞᱩᱡ ᱜᱮ ᱡᱚᱛᱚ ᱠᱟᱛᱷᱟᱭ ᱟᱛᱮᱱ ᱟᱠᱟᱫᱟ᱾ ᱟᱸᱡᱚᱢ ᱯᱩᱨᱟᱹᱣ ᱠᱟᱛᱮ ᱚᱰᱚᱠᱮᱱᱟᱭ ᱚᱲᱟᱜ ᱠᱷᱚᱱ᱾ ᱟᱨ ᱤᱧ ᱫᱟᱫᱟᱭ ᱢᱮᱛᱟᱭ ᱠᱟᱱᱟ, "ᱟᱯᱮ ᱫᱚ ᱦᱳ ᱤᱨᱤᱡ ᱪᱤᱠᱤᱡ ᱜᱮ ᱵᱟᱝ ᱪᱟᱵᱟ ᱞᱮᱱ ᱛᱟᱯᱮᱭᱟ᱾ ᱫᱤᱱ ᱱᱟᱹᱭ ᱠᱷᱮᱱ ᱚᱠᱟᱨᱮ ᱪᱮᱫ ᱯᱮ ᱧᱮᱞ ᱠᱟᱣᱱᱟ? ᱵᱟᱰᱟᱭ ᱜᱮᱭᱟ ᱯᱮ, ᱠᱟᱨᱟᱢ ᱜᱷᱩᱴᱩ, ᱵᱟᱹᱨᱩ ᱜᱷᱩᱴᱩ ᱦᱚᱲ ᱫᱚ ᱪᱷᱩᱝ ᱪᱷᱩᱝ ᱠᱚ ᱰᱟᱹᱱ ᱜᱮᱭᱟ᱾ ᱚᱱᱟ ᱠᱤᱱ ᱟᱛᱳ ᱧᱩᱢ ᱞᱮᱠᱷᱟᱱ ᱦᱚᱲ ᱠᱚ ᱵᱚᱛᱚᱨᱚᱜᱼᱟ᱾ ᱚᱸᱰᱮ ᱮᱸᱜᱟᱛᱮ ᱧᱤᱫᱟᱹ ᱠᱤᱱ ᱥᱮᱱ ᱟᱠᱟᱱᱟ᱾ ᱤᱧ ᱧᱮᱞᱤᱧ ᱯᱮ, ᱵᱟᱹᱨᱩ ᱜᱷᱩᱴᱩ ᱨᱮ ᱚᱡᱷᱟᱜ ᱜᱤᱧ ᱵᱟᱹᱜᱤ ᱠᱮᱫᱟ᱾ ᱢᱮᱛᱟᱢ ᱠᱟᱱ ᱫᱩᱧ, ᱥᱟᱠᱮᱛ ᱯᱤᱴᱷᱟᱹ ᱦᱚᱸ ᱵᱟᱭ ᱡᱚᱢ ᱦᱚᱪᱚᱣᱟᱢᱟ᱾ ᱢᱤᱫ ᱫᱷᱟᱣ ᱥᱟᱠᱮᱛ ᱡᱮᱞ ᱡᱚᱢᱮᱫ ᱠᱚᱣᱟ, ᱚᱸᱰᱮ ᱠᱷᱚᱱᱟᱜ ᱫᱩᱧ ᱤᱫᱤ ᱛᱚᱨᱟ ᱞᱮᱫᱮᱭᱟ ᱯᱟᱨᱟᱱᱤᱠ ᱦᱟᱲᱟᱢ ᱟᱨ ᱵᱟᱹᱨᱩ ᱜᱷᱩᱴᱩ ᱨᱮᱱ ᱜᱮ ᱵᱟᱱᱟ ᱦᱚᱲ ᱠᱤᱱ ᱛᱟᱦᱮᱸ ᱠᱟᱱᱟ᱾ ᱯᱤᱴᱷᱟᱹ ᱦᱚᱸᱞᱮ ᱤᱥᱤᱱ ᱴᱷᱤᱠ ᱟᱠᱟᱫ᱾ ᱟᱭᱳ ᱜᱳ, ᱯᱮᱭᱟ ᱠᱩᱲᱤ ᱦᱚᱯᱚᱱ ᱫᱚ ᱦᱟᱱᱛᱮ ᱱᱟᱛᱮ ᱠᱷᱚᱱ ᱢᱤᱫ ᱛᱮᱠᱚ ᱦᱮᱡ ᱡᱟᱣᱨᱟᱭᱮᱱᱟ ᱟᱨ ᱠᱚ ᱢᱮᱛᱟᱞᱮ ᱠᱟᱱᱟ, 'ᱪᱮᱞᱮ, ᱯᱤᱴᱷᱟᱹ ᱫᱚᱯᱮ ᱤᱥᱤᱱ ᱠᱮᱫᱟ ᱥᱮ? ᱫᱮᱱ ᱦᱟᱹᱴᱤᱧ ᱛᱟᱵᱚᱱ ᱯᱮ, ᱟᱞᱮ ᱫᱚᱞᱮ ᱵᱮᱯᱮᱜᱮᱫ ᱡᱚᱝ ᱠᱟᱱᱟ᱾' ᱯᱮ ᱦᱚᱲ ᱫᱚ ᱦᱟᱯᱟᱡ ᱦᱩᱯᱩᱡ ᱞᱮ ᱥᱟᱦᱟᱭᱮᱱᱟ᱾ ᱯᱟᱨᱟᱱᱤᱠ ᱦᱟᱲᱟᱢ ᱫᱚ ᱯᱤᱴᱷᱟᱹᱭ ᱠᱮᱪᱟᱜ ᱵᱟᱲᱟᱭᱮᱫ ᱛᱟᱦᱮᱸ ᱠᱟᱱᱟ, ᱚᱱᱟᱛᱮ ᱟᱞᱮ ᱠᱷᱚᱱᱟᱜ ᱫᱚᱭ ᱛᱟᱭᱚᱢ ᱵᱟᱦᱟᱲ ᱜᱚᱫ ᱮᱱᱟ᱾ ᱛᱤᱱᱟᱹᱜ ᱜᱟᱱ ᱯᱤᱴᱷᱟᱹ ᱪᱚ ᱜᱚᱪᱷᱟ ᱠᱟᱛᱮᱭ ᱫᱟᱹᱲ ᱠᱟᱱ ᱛᱟᱦᱮᱸ ᱠᱟᱱᱟ᱾ ᱢᱤᱫᱴᱮᱱ ᱮᱨᱟ ᱫᱚᱭ ᱡᱷᱩᱴᱭᱟᱹᱣ ᱜᱚᱫ ᱮᱱᱛᱮ ᱫᱟᱹᱵᱤ ᱨᱮᱭ ᱜᱮᱨ ᱵᱤᱫ ᱮᱱᱟ᱾ ᱯᱟᱨᱟᱱᱤᱠ ᱦᱟᱲᱟᱢ ᱫᱚ ᱢᱟᱨ ᱨᱟᱪᱟᱜ ᱜᱤᱰᱤ ᱠᱟᱛᱮᱭ ᱫᱟᱹᱲ ᱯᱤᱴᱷᱟᱹ ᱦᱚᱸᱭ ᱜᱤᱰᱤ ᱦᱚᱴᱚ ᱠᱟᱫᱟ᱾ ᱩᱱᱨᱮ ᱵᱟᱹᱲᱭᱟᱹᱧ ᱵᱟᱧᱪᱟᱣ ᱟᱠᱟᱫᱮᱭᱟ᱾ ᱱᱮᱛᱟᱨ ᱦᱚᱸᱪᱚ ᱫᱟᱹᱵᱤ ᱨᱮ ᱜᱮᱨ ᱪᱤᱠᱷᱱᱟᱹ ᱢᱮᱱᱟᱜ ᱜᱮᱛᱟᱭ᱾ ᱟᱨ ᱢᱤᱫ ᱫᱷᱟᱣ ᱦᱚᱸ ᱫᱟᱹᱲᱭᱟᱹ ᱨᱮᱱ ᱵᱟᱦᱚᱧᱦᱟᱨ ᱛᱮᱫ ᱛᱮᱠᱚ ᱦᱮᱸᱥᱮᱞ ᱵᱟᱹᱫᱽ ᱥᱤᱢ ᱛᱩᱯᱩᱫ ᱠᱷᱚᱱ ᱨᱩᱣᱟᱹᱲ ᱡᱚᱠᱷᱟᱱ ᱚᱱᱟ ᱵᱟᱹᱨᱩ ᱜᱷᱩᱴᱩ ᱨᱮᱜᱮ ᱰᱟᱹᱱ ᱠᱚ ᱠᱷᱩᱫᱟᱹᱣ ᱞᱮᱫ ᱠᱚᱣᱟ᱾ ᱚᱱᱟᱛᱤᱧ ᱢᱮᱛᱟᱯᱮ ᱠᱟᱱᱟ, ᱢᱟᱹᱛᱠᱟᱹᱢ, ᱱᱚᱝᱠᱟ ᱧᱤᱫᱟᱹ ᱧᱩᱛᱟᱹ ᱟᱞᱚᱯᱮ ᱫᱟᱬᱟᱱᱟ᱾ ᱟᱨ ᱪᱮᱫᱟᱜ ᱯᱮ ᱩᱥᱟᱹᱫ ᱚᱪᱚ ᱠᱮᱫᱮᱭᱟ? ᱚᱠᱚᱭ ᱪᱮᱫ ᱢᱮᱛᱟᱫᱮ ᱛᱮ? ᱵᱟᱰᱟᱭ ᱜᱮᱭᱟ ᱯᱮ, ᱞᱟᱸᱫᱟ ᱠᱟᱛᱷᱟ ᱦᱚᱸ ᱵᱟᱭ ᱥᱟᱦᱟᱣᱟ᱾ ᱟᱫᱚ ᱤᱧ ᱟᱭᱳ ᱫᱚ ᱢᱮᱢᱮᱱᱮ ᱮᱦᱚᱵ ᱮᱱᱟ, ᱢᱮᱱ ᱫᱚ ᱪᱮᱫ ᱦᱚᱸ ᱵᱟᱝᱞᱮ ᱢᱮᱱ ᱟᱠᱟᱣᱟᱫᱮᱭᱟ᱾ ᱠᱷᱩᱱᱴᱟᱹᱣ ᱰᱟᱝᱨᱟ ᱠᱚ ᱧᱮᱞ ᱵᱟᱲᱟ ᱠᱟᱛᱮ ᱜᱚᱴᱟ ᱠᱩᱞᱦᱤ ᱠᱚ ᱫᱟᱬᱟ ᱟᱠᱟᱫᱼᱟ᱾ ᱠᱮᱫᱳᱜᱚᱜ ᱦᱚᱸ ᱢᱤᱫ ᱛᱮᱜᱮ ᱠᱚ ᱦᱮᱡ ᱟᱠᱟᱱᱟ᱾ ᱫᱟᱠᱟ ᱩᱛᱩ ᱞᱚ ᱵᱟᱲᱟ ᱛᱮᱜᱮ ᱛᱟᱞᱟ ᱡᱟᱶᱟᱭ ᱫᱩᱣᱟᱹᱨ ᱫᱚᱭ ᱫᱩᱲᱩᱵ ᱮᱥᱮᱫ ᱠᱮᱫᱟ᱾ ᱦᱚᱯᱚᱱ ᱵᱤᱴᱤ ᱫᱚ ᱤᱱᱟᱹ ᱜᱮᱭ ᱢᱮᱛᱟᱭ ᱠᱟᱱᱟ, "ᱮ ᱛᱟᱞᱟ ᱛᱮᱧᱟᱝ, ᱢᱮᱱ ᱥᱮ ᱠᱟᱹᱴᱤᱡ ᱥᱟᱦᱟ ᱠᱟᱛᱮ ᱫᱩᱲᱩᱵ ᱢᱮ᱾ ᱧᱮᱞᱮᱫ ᱠᱚᱜᱮᱭᱟᱢ ᱥᱮ ᱦᱩᱰᱤᱧ ᱦᱟᱯᱲᱟᱜ ᱦᱚᱲ ᱠᱚ ᱚᱰᱚᱝ ᱵᱚᱞᱚᱱ ᱠᱟᱱᱟ᱾ ᱫᱩᱣᱟᱹᱨ ᱛᱮᱫ ᱱᱟᱥᱮᱱᱟᱜ ᱟᱲᱟᱜᱽ ᱢᱮ᱾" ᱢᱮᱱ ᱫᱚ ᱤᱱᱟᱹ ᱜᱮ᱾ ᱚᱠᱟᱨᱮᱢ ᱧᱟᱢ, ᱛᱟᱞᱟ ᱡᱟᱶᱟᱭ ᱫᱚ ᱟᱹᱰᱤ ᱟᱸᱴ ᱛᱮ ᱛᱤᱲᱠᱷᱟᱹᱣ ᱠᱟᱛᱮᱭ ᱵᱮᱨᱮᱫ ᱮᱱᱟ᱾ "ᱦᱮᱸ ᱢᱟ, ᱤᱧ ᱜᱮᱯᱮ ᱦᱤᱨᱠᱟᱹᱣᱟᱹᱧ ᱠᱟᱱᱟ᱾ ᱤᱧ ᱫᱚ ᱱᱚᱣᱟ ᱚᱲᱟᱜ ᱨᱮᱱ ᱫᱚ ᱪᱮᱞᱮ ᱜᱤᱧ ᱵᱟᱝ ᱠᱟᱱᱟ᱾ ᱤᱧ ᱜᱮ ᱜᱚᱴᱟ ᱚᱲᱟᱜ ᱤᱧ ᱮᱥᱮᱫ ᱞᱮᱫᱟ᱾ ᱟᱫᱚ ᱵᱟᱹᱧ ᱛᱟᱦᱮᱱᱟ᱾" ᱢᱮᱱ ᱢᱮᱱᱛᱮ ᱦᱟᱯᱟᱭ ᱦᱟᱹᱛᱲᱟᱹᱣ ᱚᱰᱚᱠ ᱠᱮᱫ ᱛᱟᱭᱟ ᱟᱨ ᱚᱲᱟᱜ ᱠᱷᱚᱱᱮ ᱫᱚᱱ ᱛᱩᱫ ᱮᱱᱟ᱾ ᱟᱫᱚ ᱠᱷᱟᱹᱞᱤ ᱦᱚᱸ ᱫᱟᱹᱲ ᱨᱮᱭᱟᱜ ᱜᱮ᱾ ᱛᱤᱱᱟᱹᱜ ᱦᱚᱲ ᱛᱮᱞᱮ ᱢᱟᱱᱟᱭᱮ ᱠᱟᱱᱟ, ᱵᱟᱝ, ᱪᱮᱞᱮᱭᱟᱜ ᱠᱟᱛᱷᱟ ᱜᱮ ᱵᱟᱭ ᱵᱟᱛᱟᱣ ᱞᱮᱫᱟ᱾ ᱤᱧ ᱜᱮ ᱢᱟᱨᱟᱝ ᱵᱮᱴᱟ ᱫᱩᱧ ᱢᱮᱛᱟᱫᱮᱭᱟ, "ᱫᱳ ᱵᱮᱴᱟ, ᱵᱟᱸᱫᱽ ᱯᱤᱸᱰᱷᱟᱹ ᱛᱮᱫ ᱢᱟᱨᱥᱟᱞ ᱤᱫᱤ ᱛᱮ ᱧᱮᱞ ᱯᱟᱨᱚᱢ ᱜᱚᱫ ᱠᱟᱭ ᱢᱮ᱾ ᱵᱩᱞ ᱟᱠᱟᱱᱟᱭ, ᱡᱟᱦᱟᱸ ᱠᱷᱟᱨᱟᱝ ᱠᱚᱨᱮᱭ ᱵᱷᱤᱸᱫᱟᱹᱲ ᱛᱟᱱᱟᱜ ᱠᱚᱜᱼᱟ᱾" "ᱪᱟᱜ ᱵᱟᱵᱟ, ᱦᱚᱲ ᱦᱚᱯᱚᱱ ᱜᱟᱹᱞᱤ ᱜᱷᱚᱨ ᱛᱟᱦᱮᱱᱟ, ᱵᱮᱡᱟᱨ ᱜᱮᱢ ᱟᱹᱭᱠᱟᱹᱣ ᱠᱮᱭᱟ᱾ ᱦᱚᱲ ᱦᱚᱯᱚᱱ ᱦᱚᱛᱮᱡ ᱛᱮ ᱥᱩᱠ ᱛᱮ ᱵᱟᱝᱞᱮ ᱥᱚᱦᱨᱟᱭ ᱞᱮᱱᱟ᱾ ᱟᱫᱚ ᱛᱮᱦᱮᱧ ᱠᱷᱚᱱᱟᱜ ᱧᱤᱫᱟᱹ ᱧᱩᱛᱟᱹ ᱱᱚᱝᱠᱟ ᱫᱚ ᱟᱞᱚ ᱜᱮᱯᱮ ᱥᱮᱱᱚᱜᱼᱟ᱾